ᱡᱷᱩᱛᱨᱩ ᱫᱟ, ᱮ ᱡᱷᱩᱛᱨᱩ ᱫᱟ᱾ ᱦᱮᱸ, ᱦᱮᱸ᱾ ᱭᱟ, ᱩᱱᱤ ᱠᱩᱲᱤ ᱴᱷᱮᱱᱤᱧ ᱪᱟᱞᱟᱣ ᱞᱮᱱᱟ ᱭᱟ, ᱟᱨᱦᱚᱸ ᱫᱩᱦᱲᱟᱹ ᱭᱟ᱾ ᱟᱨᱦᱚᱸ ᱫᱩᱦᱲᱟᱹ? ᱱᱚᱜᱼᱚᱭ ᱵᱟᱦᱟ ᱠᱚ ᱤᱫᱤ ᱠᱟᱛᱮᱧ ᱪᱟᱞᱟᱣ ᱞᱮᱱᱟ ᱭᱟ᱾ ᱭᱟ, ᱵᱟᱦᱟ ᱫᱚ ᱪᱮᱫ, ᱱᱩᱭ ᱠᱟᱹᱥᱤ ᱡᱤᱞ ᱥᱟᱞᱟᱜ ᱞᱟᱝ ᱞᱮᱴᱚᱭᱟ ᱥᱮ ᱪᱮᱫ? ᱭᱟ, ᱵᱟᱝᱟ ᱭᱟ, ᱱᱚᱣᱟ ᱫᱚ ᱩᱱᱤ ᱠᱩᱲᱤᱧ ᱮᱢᱟᱭ ᱠᱟᱱ ᱛᱟᱦᱮᱸᱫ᱾ ᱱᱚᱣᱟ ᱵᱟᱦᱟ ᱪᱮᱫ ᱮ ᱦᱟᱛᱟᱣᱟ? ᱠᱷᱟᱹᱞᱤ ᱜᱩᱰ ᱜᱩᱰᱮ ᱫᱟᱞ ᱠᱤᱫᱤᱧ ᱛᱟᱞᱟᱝ᱾ ᱭᱟ, ᱪᱮᱫ ᱤᱧ ᱢᱮᱛᱟᱢᱟ ᱛᱷᱚᱨᱯᱚ, ᱟᱢ ᱫᱚ ᱵᱟᱦᱟ ᱤᱫᱤ ᱠᱟᱛᱮ ᱮᱢ ᱪᱟᱞᱟᱣ ᱞᱮᱱᱟ ᱩᱱᱤ ᱠᱩᱲᱤ? ᱦᱳᱭ, ᱱᱚᱜᱼᱚᱭ ᱠᱚᱯᱤ ᱵᱟᱦᱟ ᱤᱫᱤ ᱠᱟᱛᱮᱧ ᱪᱟᱞᱟᱣ ᱞᱮᱱᱟ ᱯᱟᱨᱟ᱾ ᱦᱟᱯᱮ, ᱦᱟᱹᱱᱤ ᱤᱧᱤᱡ ᱠᱟᱹᱥᱤ ᱡᱚᱢ ᱥᱟᱱᱟ ᱠᱮᱫᱮᱭᱟ᱾ ᱢᱤᱫᱴᱮᱱ ᱜᱟᱱ ᱫᱮᱥᱮ ᱮᱢᱟᱹᱧ᱾ ᱥᱟᱞᱟ, ᱩᱱᱤ ᱠᱩᱲᱤ ᱜᱮᱥᱮ ᱵᱟᱭ ᱦᱟᱛᱟᱣ ᱞᱮᱜᱼᱟ᱾ ᱟᱢ ᱢᱮᱨᱚᱢ ᱨᱮᱦᱚᱸ ᱦᱟᱛᱟᱣ ᱠᱟᱜ ᱢᱮ ᱛᱤᱧ᱾ ᱟᱪᱪᱷᱟ, ᱟᱢ ᱫᱚ ᱛᱚᱵᱮ ᱱᱚᱣᱟ ᱤᱫᱤ ᱠᱟᱛᱮ ᱮᱢ ᱪᱟᱞᱟᱣᱟ? ᱱᱚᱣᱟ ᱵᱟᱦᱟ ᱟᱢ ᱢᱟᱧ ᱢᱮᱛᱟᱜ ᱢᱮᱭᱟ, ᱵᱟᱦᱟ ᱠᱚ ᱠᱩᱥᱤᱭᱟᱜᱼᱟ᱾ ᱪᱮᱫ ᱵᱟᱦᱟᱢ ᱵᱩᱡᱷᱟᱹᱣ? ᱤᱧ ᱢᱮᱱ ᱠᱮᱜᱼᱟ ᱪᱮᱫ? ᱚᱱᱮ ᱵᱷᱤᱰᱤᱭᱳ ᱨᱮᱢ ᱫᱮᱠᱷᱟᱣ ᱫᱤᱧ ᱛᱟᱦᱮᱸᱫ, ᱦᱮᱸ᱾ ᱜᱳᱞᱟᱯ ᱵᱟᱦᱟ ᱦᱚᱯᱚᱱ ᱧᱚᱜ ᱜᱮᱭᱟ᱾ ᱤᱧ ᱢᱤᱫᱴᱟᱝ ᱞᱟᱹᱴᱩ ᱫᱷᱟᱨᱟ ᱵᱟᱦᱟᱧ ᱤᱫᱤᱭᱟᱭ ᱠᱟᱱᱟ, ᱞᱟᱜᱮ ᱧᱚᱜ ᱮ ᱠᱩᱥᱤᱭᱟᱜᱼᱟ᱾ ᱞᱟᱜᱮ ᱧᱚᱜ ᱮ ᱠᱩᱥᱤᱭᱟᱜᱼᱟ᱾ ᱵᱟᱲᱜᱮ ᱨᱮᱱᱟᱜ ᱢᱤᱫᱴᱟᱝ ᱠᱚᱯᱤ ᱵᱟᱦᱟᱧ ᱤᱫᱤ ᱠᱮᱜᱼᱟ ᱟᱨᱤᱧ ᱮᱢᱟᱦᱟᱭ ᱠᱟᱱ ᱛᱟᱦᱮᱸᱫ᱾ ᱜᱩᱰ ᱜᱩᱰᱮ ᱯᱟᱦᱟᱨ ᱠᱤᱫᱤᱧᱟ᱾ ᱱᱚᱝᱠᱟ ᱛᱮᱫᱚ ᱟᱢ ᱚᱱᱟ ᱞᱚᱵ ᱜᱩᱨᱩᱣᱟᱜ ᱤᱡᱽᱡᱚᱛ ᱠᱚᱢ ᱜᱤᱰᱤ ᱜᱚᱫ ᱠᱟᱜᱼᱟ ᱭᱟ᱾ ᱤᱧ ᱢᱟ ᱱᱤᱛ ᱞᱟᱡᱟᱣᱤᱧ ᱵᱩᱡᱷᱟᱹᱣᱮᱜᱼᱟ, ᱱᱚᱝᱠᱟᱱ ᱥᱤᱥᱭᱚ ᱤᱧ ᱴᱷᱮᱡ ᱦᱮᱱᱟᱜ ᱠᱚᱣᱟ, ᱢᱟᱱᱮ ᱨᱤᱡᱟᱹᱣᱤᱧ ᱮᱢ ᱥᱟᱹᱨᱤᱧ ᱠᱟᱱᱟ, ᱵᱩᱡᱷᱟᱹᱣ᱾ ᱛᱚᱵᱮ ᱫᱚ ᱪᱮᱫ ᱪᱤᱠᱟ ᱦᱩᱭᱩᱜᱼᱟ ᱢᱟᱥᱮ? ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱱᱚᱣᱟ ᱦᱩᱭᱩᱜᱼᱟ? ᱤᱫᱤ ᱛᱮ ᱥᱚᱲᱮ ᱡᱚᱝᱟᱜ ᱛᱮ ᱡᱚᱢ ᱢᱮ, ᱦᱮᱸ? ᱡᱚᱢ ᱢᱮ᱾ ᱟᱨ ᱢᱤᱫᱴᱮᱱ ᱱᱚᱣᱟ ᱤᱧ ᱚᱠᱟᱧ ᱞᱟᱹᱭᱟ ᱚᱱᱟ ᱠᱟᱹᱢᱤ ᱢᱮ᱾ ᱵᱟᱢ ᱵᱩᱡᱷᱟᱹᱣ ᱠᱷᱟᱱ ᱫᱚ ᱠᱩᱞᱤᱧ ᱢᱮ, ᱵᱩᱡᱷᱟᱹᱣ? ᱱᱤᱛᱚᱜ ᱥᱮᱱᱚᱜ ᱢᱮ᱾ ᱪᱟᱞᱟᱜ ᱟᱹᱧ᱾ ᱟᱠᱚ ᱚᱲᱟᱜ᱾ ᱟᱠᱚ ᱚᱲᱟᱜ ᱤᱧ ᱪᱟᱞᱟᱜᱼᱟ᱾ ᱦᱮᱸ᱾ ᱢᱟᱱᱮ ᱠᱩᱲᱤ ᱛᱟᱠᱚ ᱚᱲᱟᱜ ᱤᱧ ᱪᱟᱞᱟᱜᱼᱟ᱾ ᱠᱩᱲᱤ ᱛᱟᱠᱚ ᱚᱲᱟᱜ᱾ ᱦᱚᱸ᱾ ᱟᱛᱮᱱ ᱢᱮ ᱪᱮᱫ ᱠᱚ ᱩᱱᱤ ᱠᱩᱥᱤᱭᱟᱜᱼᱟᱭ, ᱢᱟᱱᱮ ᱱᱤᱦᱟᱹᱛᱤ ᱨᱚᱲ ᱜᱮᱭᱟᱭ, "ᱮᱭ ᱭᱳ, ᱦᱟᱱᱟ ᱟᱹᱜᱩᱣᱟᱹᱧ ᱢᱮ, ᱵᱟᱠᱷᱟᱡ ᱱᱟᱣᱟ ᱡᱚᱢ ᱥᱟᱱᱟᱧ ᱠᱟᱱᱟ", ᱪᱮᱫ ᱠᱚᱪᱚᱝ ᱮ ᱨᱚᱲ ᱜᱮᱭᱟ᱾ ᱟᱛᱮᱱ ᱵᱚᱨᱟ ᱛᱮᱛᱮ ᱦᱩᱭᱱᱟ, ᱚᱱᱟ ᱡᱤᱱᱤᱥ ᱮᱢᱟᱭ ᱢᱮ᱾ ᱟᱪᱪᱷᱟ, ᱛᱚᱵᱮ ᱟᱠᱚ ᱚᱲᱟᱜ ᱤᱧ ᱪᱟᱞᱟᱜᱼᱟ᱾ ᱦᱳᱭ᱾ ᱟᱡ ᱟᱭᱳ ᱟᱨ ᱟᱡᱟᱜ ᱨᱚᱯᱚᱲᱤᱧ ᱟᱸᱡᱚᱢᱟ, ᱦᱳᱭ᱾ ᱪᱮᱫ ᱮ ᱠᱩᱥᱤᱭᱟᱜᱼᱟ ᱚᱱᱟᱧ ᱴᱷᱤᱠᱟᱹᱭᱟ᱾ ᱤᱱᱟᱹ ᱯᱚᱨᱮ? ᱤᱱᱟᱹ ᱯᱚᱨᱮ ᱚᱱᱟ ᱡᱤᱱᱤᱥᱤᱧ ᱮᱢᱟᱭᱟ᱾ ᱱᱤᱦᱟᱹᱛᱤ ᱠᱩᱥᱤᱭᱟᱢ᱾ ᱤᱱᱟᱹ ᱯᱚᱨᱮ ᱚᱱᱟ ᱡᱤᱱᱤᱥᱤᱧ ᱮᱢᱟᱭᱟ᱾ ᱫᱩ, ᱫᱩ, ᱫᱩ᱾ ᱱᱮ, ᱱᱮ, ᱢᱮᱨᱚᱢ ᱛᱟᱞᱟᱝ ᱡᱚᱢ ᱠᱟᱜ ᱢᱮ, ᱠᱩᱥᱤ ᱛᱮᱧ ᱮᱢᱟᱢ ᱠᱟᱱᱟ, ᱱᱚᱣᱟ ᱫᱚ ᱠᱩᱥᱤ ᱛᱮ, ᱵᱩᱡᱷᱟᱹᱣ᱾ ᱦᱳᱭ᱾ ᱱᱚᱣᱟ ᱫᱚ ᱠᱩᱥᱤ ᱛᱮ᱾ ᱱᱚᱝᱠᱟ ᱜᱮ ᱠᱟᱹᱢᱤ ᱦᱩᱭᱩᱜ ᱛᱟᱢ ᱠᱷᱟᱱ ᱱᱚᱝᱠᱟ ᱜᱮ ᱦᱟᱸᱜ ᱢᱤᱫᱴᱟᱝ ᱤᱢᱟᱹᱧ ᱢᱮ, ᱦᱳᱭ᱾ ᱞᱟᱹᱭ ᱵᱟᱹᱧ ᱛᱚ᱾ ᱦᱳᱭ᱾ ᱤᱧ ᱮᱢᱟᱢᱟ᱾ ᱴᱷᱤᱠ ᱜᱮᱭᱟ, ᱴᱷᱤᱠ᱾ ᱢᱟ ᱛᱚᱵᱮ ᱛᱟᱦᱞᱮᱧ ᱪᱟᱞᱟᱜ ᱠᱟᱱᱟ᱾ ᱫᱩ, ᱫᱩ᱾ ᱤᱫᱤ ᱠᱮᱜᱼᱟ ᱠᱚ, ᱟᱫᱚ ᱟᱞᱚᱢ ᱠᱚᱭᱚᱜ ᱮᱭᱟ, ᱤᱫᱤ ᱠᱮᱜᱼᱟ᱾ ᱟᱢ ᱫᱚ ᱦᱟᱱᱟ ᱤᱭᱟᱹ ᱡᱚᱢ ᱛᱟᱞᱟᱝ ᱢᱮ᱾ ᱪᱚᱞᱚ, ᱦᱟᱱᱛᱮ ᱨᱤᱧ ᱟᱹᱛᱤᱧ ᱦᱚᱪᱚ ᱢᱮ ᱛᱟᱞᱟᱝᱟ᱾ ᱛᱤᱱᱟᱹᱜ ᱭᱟᱢ ᱤᱭᱟᱹ ᱟᱠᱟᱱᱟ, ᱦᱟᱨᱟ ᱟᱠᱟᱱ ᱛᱟᱞᱟᱝᱟ᱾ ᱵᱟᱰᱟᱭ ᱫᱟᱲᱮᱭᱟᱜ ᱠᱟᱹᱱᱟᱹᱧ, ᱵᱟᱰᱟᱭ ᱫᱟᱲᱮᱭᱟᱜ ᱠᱟᱹᱱᱟᱹᱧ ᱠᱟᱛᱷᱟ ᱛᱟᱢ᱾ ᱭᱟ, ᱤᱱᱟᱹ ᱦᱤᱞᱳᱜ ᱤᱧ ᱟᱹᱜᱩ ᱥᱟᱹᱲᱤ ᱫᱚ ᱟᱢ ᱜᱮ ᱛᱚᱵᱮ ᱠᱩᱢᱵᱽᱲᱩ ᱟᱹᱜᱩ ᱜᱚᱫ ᱟᱠᱟᱫ ᱟᱢ ᱵᱟᱝ? ᱟᱨ ᱛᱮᱦᱮᱧ ᱫᱚ ᱨᱟᱹᱥᱠᱟᱹ ᱛᱮ ᱠᱩᱥᱤ ᱛᱮ ᱤᱧ ᱦᱤᱡᱩᱜ ᱮᱢ ᱵᱟᱲᱟᱭ ᱠᱮᱫ ᱛᱮ ᱯᱩᱨᱟᱹ ᱵᱟᱸᱫᱮ ᱠᱟᱛᱮᱱᱮᱢ ᱫᱩᱲᱩᱵ ᱵᱚᱨᱟᱛ ᱟᱠᱟᱱᱟ ᱵᱟᱝ? ᱪᱟᱞᱟᱜ ᱠᱟᱹᱱᱟᱹᱧ, ᱛᱟᱺᱜᱤ ᱠᱟᱹᱧ ᱢᱮ, ᱛᱟᱺᱜᱤ ᱦᱟᱱᱛᱟᱲᱤᱧ ᱢᱮ, ᱪᱟᱞᱟᱣ ᱠᱟᱛᱮᱱᱤᱧ ᱫᱩᱞᱟᱹᱲ ᱢᱮᱭᱟ᱾ ᱭᱟ, ᱚᱠᱚᱭ ᱦᱚᱸ ᱵᱟᱹᱪᱩᱜ ᱠᱚᱣᱟ ᱛᱚ, ᱮᱠᱞᱟ ᱚᱲᱟᱜ ᱨᱮ ᱢᱮᱱᱟᱭᱟ᱾ No, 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 no. ᱟᱢ ᱫᱚ ᱚᱠᱚᱭ ᱱᱟ? ᱵᱟᱨᱚ ᱵᱤᱫᱷᱩᱣᱟᱹ ᱦᱮᱨᱮᱞ, ᱱᱚᱰᱮ ᱵᱟᱢ ᱧᱮᱞ ᱴᱷᱤᱠᱟᱹᱧ ᱠᱟᱱᱟ, ᱵᱩᱲᱦᱤ ᱮᱨᱟᱧ ᱫᱩᱲᱩᱵ ᱟᱠᱟᱱᱟ, ᱦᱤᱡᱩᱜ ᱠᱟᱛᱮᱢ ᱦᱟᱹᱲᱩᱵ ᱵᱟᱲᱟᱧ ᱠᱟᱱᱟ ᱵᱟ? ᱵᱟᱢᱞᱟ ᱢᱟᱹᱜᱤᱭᱟᱢᱟ ᱟᱢ ᱫᱚ᱾ ᱵᱟᱢ ᱧᱮᱞ ᱴᱷᱤᱠᱟᱹᱧ ᱠᱟᱱᱟ, ᱠᱩᱲᱤ ᱫᱚ ᱵᱟᱝ ᱡᱩᱴᱟᱹᱣ ᱠᱟᱱᱟ, ᱱᱚᱰᱮ ᱫᱟᱹᱲ ᱟᱹᱜᱩ ᱠᱟᱜᱼᱟ ᱵᱟ? Oh no! Oh no! ᱵᱟᱝᱟ ᱭᱟ, ᱵᱟᱝᱟ, ᱵᱟᱝᱟ, ᱵᱟᱝᱟ᱾ ᱵᱟᱝᱟ ᱭᱟ᱾ ᱭᱟ, ᱤᱧ᱾ ᱦᱚᱯᱚ, ᱟᱢ ᱜᱮ ᱵᱟ? ᱤᱧ ᱞᱟᱹᱭᱮᱫ ᱪᱮᱛᱟᱱ ᱚᱠᱚᱭ ᱰᱟᱝᱨᱟ ᱦᱮᱡ ᱠᱟᱛᱮ ᱦᱩᱴᱤ ᱤᱧ ᱠᱟᱱᱟ, ᱥᱟᱲᱟ ᱦᱩᱴᱤᱡ ᱯᱷᱟᱹᱱᱴᱤᱞ ᱜᱚᱫ ᱠᱟᱹᱫᱤᱧᱟᱭ, ᱚᱱᱠᱟᱧ ᱵᱩᱡᱷᱟᱹᱣ ᱠᱮᱜᱼᱟ᱾ ᱟᱢ ᱜᱮ ᱦᱮᱡ ᱠᱟᱛᱮᱢ ᱴᱷᱮᱞᱟᱧ ᱠᱟᱱᱟ, ᱟᱫᱚ ᱵᱮᱥ ᱵᱮᱥ ᱛᱮ ᱵᱟᱢ ᱦᱚᱦᱚᱧ ᱠᱟᱱᱟ᱾ ᱟᱢ ᱫᱩᱫᱲᱩᱢ ᱠᱟᱱ ᱫᱚ, ᱰᱟᱹᱝᱨᱤ ᱜᱩᱯᱤᱢ ᱦᱮᱡ ᱟᱠᱟᱱᱟ ᱯᱟᱞᱮᱱ? ᱫᱩᱫᱲᱩᱢ ᱠᱟᱹᱱᱟᱹᱧ, ᱱᱚᱜᱼᱚᱭ ᱧᱮᱞ ᱢᱮᱥᱮ ᱪᱮᱫ ᱚᱵᱚᱥᱛᱟ ᱠᱚᱢ ᱪᱟᱵᱟ ᱠᱮᱫ ᱛᱤᱧᱟ᱾ ᱰᱟᱹᱝᱨᱤ ᱜᱩᱯᱤ ᱜᱤᱧ ᱦᱮᱡ ᱟᱠᱟᱱ ᱵᱟ ᱪᱮᱛᱟ᱾ Oh no! ᱭᱟ, ᱯᱨᱚᱵᱞᱮᱢ ᱟᱨᱦᱚᱸ ᱯᱨᱚᱵᱞᱮᱢ ᱢᱮᱱᱟᱭᱟ᱾ ᱪᱮᱫ ᱮᱢ ᱯᱨᱚᱵᱞᱮᱢᱚᱜ ᱠᱟᱱᱟ ᱭᱟ? ᱥᱟᱨᱟ ᱜᱷᱟᱹᱲᱤ ᱜᱮ ᱥᱩᱠ ᱛᱮᱦᱚᱸ ᱵᱟᱢ ᱜᱩᱯᱤ ᱦᱚᱪᱚᱣᱟᱹᱧ ᱠᱟᱱᱟ ᱰᱟᱹᱝᱨᱤ ᱠᱚ᱾ ᱠᱟᱛᱷᱟ ᱱᱚᱝᱠᱟ ᱟᱠᱟᱱ ᱛᱟᱞᱟᱝᱟ᱾ ᱦᱮᱸ᱾ ᱤᱱᱟᱹ ᱦᱤᱞᱳᱜ ᱡᱟᱦᱟᱸ ᱥᱟᱹᱲᱤ ᱵᱟᱹᱧ ᱫᱮᱠᱷᱟᱣᱟᱫ ᱢᱮᱭᱟ, ᱦᱮᱸ᱾ ᱰᱷᱮᱠᱚᱡ ᱨᱮ᱾ ᱦᱳᱭ᱾ ᱚᱱᱟ ᱥᱟᱹᱲᱤ ᱩᱱᱤ ᱠᱩᱲᱤᱧ ᱮᱢᱟᱦᱟᱭᱟ ᱢᱮᱱᱛᱮ᱾ ᱭᱟ, ᱚᱱᱟ ᱥᱟᱹᱲᱤ ᱛᱮᱦᱮᱧ ᱟᱡ ᱟᱭᱳ ᱵᱟᱸᱫᱮ ᱟᱠᱟᱫ ᱭᱟ᱾ ᱟᱡ ᱟᱭᱳ ᱵᱟᱸᱫᱮ ᱠᱟᱜᱼᱟᱭ? ᱟᱡ ᱟᱭᱳ ᱵᱟᱸᱫᱮ ᱟᱠᱟᱫ ᱭᱟ᱾ ᱚ ᱦᱚ, ᱠᱟᱛᱷᱟᱴᱟᱧ ᱵᱩᱡᱷᱟᱹᱣ ᱠᱮᱜᱼᱟ᱾ ᱠᱟᱛᱷᱟᱴᱟ? ᱠᱟᱛᱷᱟᱴᱟ ᱫᱚ ᱦᱩᱭᱩᱜ ᱠᱟᱱᱟ, ᱟᱡ ᱟᱭᱳ ᱢᱤᱫ ᱫᱤᱱᱤᱧ ᱧᱮᱞ ᱞᱮᱫᱮᱭᱟ ᱮᱱᱮ ᱦᱤᱞᱳᱜ, ᱵᱩᱡᱷᱟᱹᱣ ᱪᱮ? ᱦᱳᱭ᱾ ᱯᱩᱸᱰ ᱵᱮᱜᱽ ᱱᱚᱝᱠᱟ ᱦᱮᱨᱢᱮᱫ ᱠᱟᱛᱮ ᱥᱮᱱᱚᱜ ᱠᱟᱱ ᱛᱟᱦᱮᱸᱫ᱾ ᱥᱮᱱᱚᱜ ᱠᱟᱱ ᱛᱟᱦᱮᱸᱫ᱾ ᱛᱚᱵᱮ ᱫᱚ ᱚᱱᱟ ᱥᱟᱞᱟ ᱵᱮᱜᱽ ᱫᱚ ᱵᱚᱫᱚᱞ ᱟᱠᱟᱱ ᱛᱟᱹᱵᱤᱱᱟ᱾ ᱵᱮᱜᱽ ᱵᱚᱫᱚᱞ ᱟᱠᱟᱱᱟ ᱥᱮ? ᱚᱱᱟ ᱢᱟ ᱟᱡᱟᱜ ᱥᱟᱹᱲᱤ ᱠᱟᱱᱟ, ᱚᱱᱮ ᱡᱮ ᱚᱠᱟ ᱚᱲᱮᱡ ᱥᱟᱹᱲᱤ ᱟᱢᱮᱢ ᱫᱮᱠᱷᱟᱣ ᱵᱟᱲᱟᱭᱮᱫ ᱛᱟᱦᱮᱸᱫ᱾ ᱚᱱᱟ ᱫᱚ ᱟᱡᱟᱜ ᱥᱟᱹᱲᱤ ᱠᱟᱱᱟ᱾ ᱩᱱᱤ ᱵᱩᱰᱷᱤᱭᱟᱜ ᱥᱟᱹᱲᱤ ᱠᱟᱱᱟ᱾ ᱵᱩᱰᱷᱤᱭᱟᱜ ᱥᱟᱹᱲᱤ᱾ ᱟᱨ ᱟᱢᱟᱜ ᱚᱠᱟ ᱵᱮᱥ ᱥᱟᱹᱲᱤ? ᱚᱱᱟ ᱫᱚ ᱩᱱᱤ ᱵᱩᱰᱷᱤ ᱤᱫᱤ ᱠᱟᱜᱼᱟ᱾ ᱵᱩᱰᱷᱤ ᱤᱫᱤ ᱠᱟᱜ ᱛᱮ ᱵᱟᱸᱫᱮ ᱵᱟᱲᱟᱭᱮᱫᱼᱟ, ᱠᱚᱢ ᱠᱩᱥᱤ ᱵᱩᱡᱷᱟᱹᱣ ᱠᱟᱣᱱᱟ᱾ ᱤᱭᱟ ᱦᱚ, ᱪᱮᱫ ᱤᱧ ᱞᱟᱹᱭᱟᱢᱟ? ᱤᱧ ᱪᱟᱞᱟᱣ ᱞᱮᱱᱟᱹᱧ, ᱟᱢᱮᱢ ᱵᱷᱮᱡᱟ ᱠᱤᱫᱤᱧᱟ, ᱪᱟᱞᱟᱣ ᱞᱮᱱᱟᱹᱧ ᱩᱭᱩᱝ᱾ ᱪᱮᱫ ᱪᱤᱠᱟᱹ ᱠᱟᱱᱟ ᱠᱟᱛᱷᱟᱴᱟ ᱵᱟᱲᱟᱭᱟᱢ? ᱪᱟᱞᱟᱣ ᱠᱟᱛᱮᱧ ᱧᱮᱞᱮ ᱫᱚ, ᱯᱩᱨᱟᱹ ᱚᱱᱟ ᱤᱧ ᱮᱢᱟᱜ ᱥᱟᱹᱲᱤ ᱯᱩᱨᱟᱹ ᱵᱟᱸᱫᱮ ᱠᱟᱛᱮ ᱞᱟᱝ ᱫᱩᱲᱩᱵ ᱟᱠᱟᱱᱟ᱾ ᱤᱧᱤᱧ ᱢᱮᱱᱟ, ᱩᱱᱤ ᱠᱩᱲᱤ ᱜᱮ᱾ ᱥᱟᱞᱟ ᱨᱟᱹᱥᱠᱟᱹ ᱛᱮ ᱪᱟᱞᱟᱣ ᱠᱟᱛᱮᱧ ᱦᱟᱹᱲᱩᱵ ᱠᱮᱫᱮᱭᱟ, ᱡᱚᱱᱚ ᱴᱷᱩᱴᱠᱤ ᱛᱮᱠᱚ ᱯᱟᱦᱟᱨ ᱟᱠᱟᱫᱤᱧᱟ, ᱭᱟ ᱡᱚᱛᱨᱚ ᱫᱚ᱾ ᱴᱷᱤᱠᱟᱹ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱹᱱᱟᱹᱧ ᱚᱠᱟ ᱞᱮᱠᱟ ᱠᱚ ᱮᱢ ᱠᱟᱣᱟᱫ ᱢᱮ᱾ ᱩᱱᱤ ᱵᱩᱰᱷᱤ ᱜᱮ ᱥᱮᱱ ᱛᱟᱲᱟᱢ ᱵᱮᱥ ᱴᱷᱤᱠ ᱵᱟᱭ ᱜᱟᱱ ᱫᱟᱲᱮᱭᱟᱜᱼᱟ, ᱢᱮᱱᱠᱷᱟᱱ ᱢᱟᱴ ᱨᱮᱭᱟᱜ ᱵᱮᱥ ᱴᱷᱤᱠ ᱮ ᱜᱟᱱᱟ᱾ ᱤᱭᱟᱹ, ᱫᱟᱫᱟᱞ ᱫᱚ ᱚᱠᱚᱭ ᱵᱟᱭ ᱫᱟᱲᱮᱭᱟᱜᱼᱟ? ᱫᱟᱫᱟᱞ ᱫᱚ ᱟᱹᱰᱤ ᱠᱚᱲᱟᱭ ᱜᱟᱱᱟ᱾ ᱵᱟᱢ ᱯᱟᱹᱛᱭᱟᱹᱣᱟ, ᱤᱧᱟᱹᱜ ᱰᱩᱵᱷᱤ ᱢᱟ ᱫᱟᱞ ᱫᱟᱞ ᱛᱮᱠᱚ ᱫᱟᱞ ᱤᱥᱤᱱ ᱩᱛᱟᱹᱨ ᱟᱠᱟᱫᱼᱟ᱾ ᱟᱞᱚᱢ ᱠᱟᱹᱦᱤᱥᱟ, ᱟᱞᱚᱢ ᱠᱟᱹᱦᱤᱥᱟ᱾ ᱠᱷᱩᱵ ᱮᱢ ᱞᱟᱸᱜᱟ ᱪᱟᱵᱟ ᱟᱠᱟᱱᱟ, ᱦᱮᱸ? ᱴᱷᱤᱠ ᱜᱮᱭᱟ᱾ ᱟᱞᱚᱢ ᱞᱟᱹᱭ ᱛᱟᱞᱟᱝᱟ᱾ ᱵᱟᱲᱟ ᱵᱮᱥ ᱠᱟᱛᱷᱟᱧ ᱞᱟᱹᱭᱟᱢ ᱠᱟᱱᱟ, ᱦᱮᱸ? ᱪᱟᱞᱟᱜ ᱛᱮ ᱛᱮᱦᱮᱧ ᱫᱚ ᱡᱤᱨᱟᱹᱜ ᱢᱮ, ᱵᱩᱡᱷᱟᱹᱣ᱾ ᱡᱟᱹᱯᱤᱫ ᱡᱤᱨᱟᱹᱜ ᱢᱮ᱾ ᱡᱤᱨᱟᱹᱜ ᱢᱮ᱾ ᱡᱤᱨᱟᱹᱜ ᱢᱮ, ᱧᱮᱞ ᱟᱞᱟᱝ ᱫᱷᱤᱱᱟᱹᱝ ᱠᱚᱥᱮᱱ, ᱵᱟᱠᱷᱟᱡ ᱦᱟᱸᱜ ᱮᱵᱷᱮᱱ ᱠᱟᱛᱮ ᱦᱟᱸᱜ ᱤᱧ ᱠᱚᱱᱴᱟᱠᱴ ᱤᱧ ᱛᱟᱞᱟᱝ ᱢᱮ᱾ ᱟᱪᱪᱷᱟ, ᱴᱷᱤᱠ ᱜᱮᱭᱟ, ᱢᱟ ᱫᱷᱤᱱᱟᱹᱝ ᱱᱤᱛ ᱪᱮᱫ ᱵᱩᱫᱷᱤ ᱦᱚᱸ ᱵᱟᱹᱧ ᱞᱟᱹᱭᱟᱢᱟ᱾ ᱤᱧ ᱢᱟᱧ ᱡᱟᱹᱯᱤᱫ ᱧᱚᱜᱮᱫ ᱛᱟᱞᱟᱝ ᱛᱚᱵᱮ ᱢᱟ᱾ ᱡᱟᱹᱯᱤᱫ᱾ ᱢᱟ ᱰᱟᱝᱨᱤ ᱠᱚ ᱛᱟᱞᱟᱝ᱾ ᱴᱷᱤᱠ ᱜᱮᱭᱟ, ᱴᱷᱤᱠ ᱜᱮᱭᱟ᱾ ᱵᱟᱯᱟ ᱭᱟ, ᱰᱟᱝᱨᱟᱭ ᱦᱩᱴᱤᱡ ᱠᱤᱫᱤᱧ ᱞᱮᱠᱟᱧ ᱵᱩᱡᱷᱟᱹᱣ ᱠᱮᱫ ᱫᱚ, ᱯᱩᱴᱩᱨ ᱪᱟᱵᱟ ᱠᱮᱫᱤᱧ᱾ Oh no! ᱡᱚᱛᱨᱚ ᱫᱟ, ᱭᱟ, ᱟᱹᱰᱤ ᱢᱟᱨᱟᱝ ᱯᱨᱚᱵᱞᱮᱢ ᱟᱠᱟᱱᱟ᱾ ᱮᱠᱫᱚᱢ ᱛᱷᱤᱨᱚᱜ ᱢᱮ, ᱛᱷᱤᱨᱤᱧ ᱢᱮᱛᱟᱜ ᱢᱮ, ᱮᱠᱫᱚᱢ ᱛᱷᱤᱨᱚᱜ ᱢᱮ᱾ ᱭᱟ, ᱟᱢ ᱫᱚ ᱯᱟᱜᱽᱞᱟ ᱜᱮᱭᱟᱢ ᱥᱮ ᱪᱮᱫ? ᱭᱟᱢ ᱦᱤᱡᱩᱜ ᱠᱟᱱᱟ, ᱵᱟᱹᱭ ᱵᱟᱹᱭᱛᱮ ᱦᱚᱦᱚᱭ ᱢᱮ᱾ ᱤᱧ ᱡᱮ ᱱᱤᱛᱚᱜ ᱱᱚᱜᱼᱚ ᱱᱚᱣᱟ ᱥᱟᱦᱟᱱ ᱡᱩᱫᱤ ᱡᱟᱸᱜᱟ ᱨᱮ ᱧᱩᱨ ᱠᱚᱜᱼᱟ, ᱡᱟᱸᱜᱟ ᱡᱮ ᱞᱚᱴᱚᱡ ᱠᱚᱜ ᱛᱤᱧᱟ, ᱡᱮ ᱨᱟᱹᱯᱩᱫ ᱠᱚᱜ ᱛᱤᱧᱟ, ᱚᱱᱟ ᱯᱚᱭᱥᱟ ᱮᱢ ᱮᱢ ᱠᱚᱜᱼᱟ ᱰᱟᱠᱛᱟᱨ ᱠᱷᱟᱱᱟ᱾ ᱰᱟᱠᱛᱟᱨ ᱚᱲᱟᱜ ᱚᱸᱰᱮᱧ ᱜᱚᱜ ᱠᱟᱛᱮᱧ ᱤᱫᱤ ᱠᱮᱫ ᱢᱮᱭᱟ᱾ ᱜᱚᱜ ᱠᱟᱛᱮ ᱢᱮ᱾ ᱟᱨᱦᱚᱸ ᱪᱮᱫ ᱮᱴᱠᱮᱴᱚᱬᱮᱢ ᱥᱤᱨᱡᱟᱹᱣ ᱠᱮᱜᱼᱟ, ᱢᱟᱥᱮ ᱞᱟᱹᱭ ᱛᱟᱢ᱾ ᱟᱢ ᱪᱟᱞᱟᱣ ᱠᱟᱛᱮ ᱜᱤᱛᱤᱡ ᱮᱢ ᱢᱮᱛᱟ ᱫᱤᱧᱟ᱾ ᱠᱩᱠᱢᱩ ᱛᱮ ᱟᱹᱰᱤ ᱚᱥᱩᱵᱷᱚ ᱠᱩᱠᱢᱩᱧ ᱧᱮᱞ ᱟᱠᱟᱫ᱾ ᱪᱮᱫ ᱢᱟᱱᱮ? ᱟᱹᱰᱤ ᱵᱚᱛᱚᱨ ᱠᱩᱠᱢᱩᱧ ᱧᱮᱞ ᱟᱠᱟᱫ ᱭᱟ᱾ ᱵᱷᱩᱛ ᱠᱚ ᱠᱩᱫᱟᱹᱣ ᱠᱟᱜ ᱢᱮᱭᱟ? ᱵᱟᱝᱟ, ᱵᱟᱝᱟ᱾ ᱛᱚᱵᱮ ᱛᱟᱹᱨᱩᱵ ᱠᱚ ᱠᱩᱫᱟᱹᱣ? ᱵᱟᱝᱜᱮ, ᱚᱱᱟ ᱦᱚᱸ ᱵᱟᱝᱜᱮ᱾ ᱟᱫᱚ ᱪᱤᱞᱤ ᱪᱷᱩᱨᱤ ᱠᱚ ᱥᱚᱵᱚᱜ ᱠᱟᱜ? ᱵᱟᱝᱜᱮ, ᱚᱱᱟ ᱦᱚᱸ ᱵᱟᱝᱟ᱾ ᱛᱚᱵᱮ ᱪᱮᱫ? ᱭᱟ, ᱩᱱᱤ ᱠᱩᱲᱤ, ᱦᱮᱸ᱾ ᱩᱱᱤ ᱠᱩᱲᱤ ᱛᱟᱞᱟᱝ ᱟᱹᱰᱤ ᱡᱳᱨ ᱭᱟᱭ ᱯᱨᱚᱵᱞᱮᱢ ᱨᱮ ᱧᱩᱨᱤᱧ ᱠᱟᱱᱟ ᱭᱟ᱾ ᱪᱮᱫ ᱮ ᱪᱤᱠᱟᱹᱭ? ᱠᱩᱠᱢᱩ ᱛᱮ ᱚᱱᱟ ᱰᱷᱮᱠᱚᱡ ᱨᱮ ᱡᱟᱦᱟᱸ ᱞᱩᱜᱽᱲᱤ ᱢᱮᱥᱟᱭ ᱚᱫᱷᱟᱣ ᱟᱠᱟᱫᱤᱧᱟ, ᱚᱱᱟᱧ ᱧᱟᱢ ᱟᱠᱟᱫᱼᱟ᱾ ᱟᱪᱪᱷᱟ, ᱟᱨ? ᱟᱨᱦᱚᱸ ᱚᱱᱟ ᱤᱱᱟᱹ ᱦᱤᱞᱳᱜ ᱡᱚ ᱵᱟᱦᱟᱧ ᱮᱢᱟᱦᱟᱭ ᱠᱟᱱ ᱛᱟᱦᱮᱸᱫ, ᱤᱱᱟᱹ ᱦᱤᱞᱳᱜ ᱡᱟᱦᱟᱸ ᱞᱮᱠᱟ ᱚᱱᱟ ᱵᱟᱦᱟ ᱢᱮᱥᱟᱭ ᱜᱩᱰᱟᱹᱣᱤᱧ ᱠᱟᱱ ᱛᱟᱦᱮᱸᱫ, ᱚᱱᱟᱧ ᱧᱟᱢ ᱟᱠᱟᱫ᱾ ᱟᱸᱡᱚᱢ᱾ ᱟᱫᱚᱧ ᱪᱤᱱᱛᱟ ᱵᱟᱲᱟ ᱠᱮᱫᱼᱟ, ᱤᱧ ᱫᱟᱨᱟ ᱞᱚᱵᱽ ᱫᱩᱞᱟᱹᱲ ᱪᱮᱫ ᱦᱚᱸ ᱵᱟᱭ ᱜᱟᱱᱚᱜ ᱛᱟᱞᱟᱝ᱾ ᱴᱷᱤᱠ ᱜᱮᱭᱟ, ᱴᱷᱤᱠ ᱜᱮᱭᱟ᱾ ᱟᱨ ᱡᱟᱦᱟᱱᱟᱜ ᱵᱩᱫᱷᱤ ᱠᱷᱟᱱ ᱵᱩᱫᱷᱤ ᱢᱮ, ᱟᱨ ᱵᱟᱝᱠᱷᱟᱱ ᱫᱚ ᱤᱧ ᱫᱟᱨᱟ ᱫᱚ ᱵᱟᱹᱜᱤ ᱩᱛᱟᱹᱨ᱾ ᱵᱟᱹᱜᱤ ᱩᱛᱟᱹᱨᱟᱹᱧ᱾ ᱟᱸᱡᱚᱢ᱾ ᱵᱟᱹᱜᱤ ᱩᱛᱟᱹᱨᱟᱹᱧ᱾ ᱠᱟᱛᱷᱟ ᱟᱸᱡᱚᱢ ᱢᱮ, ᱦᱮᱸ? ᱦᱚᱸ᱾ ᱠᱟᱛᱷᱟ ᱫᱚ ᱦᱩᱭᱩᱜ ᱠᱟᱱᱟ, ᱚᱱᱮ ᱡᱮ ᱡᱟᱦᱟᱸ ᱡᱤᱱᱤᱥ ᱢᱤᱫ ᱫᱷᱟᱣ ᱟᱵᱚᱣᱟᱜ ᱡᱤᱵᱚᱱ ᱨᱮ ᱜᱷᱚᱴᱟᱜᱼᱟ ᱥᱮ, ᱜᱷᱚᱴᱟᱜᱼᱟ᱾ ᱚᱱᱟ ᱡᱩᱫᱤ ᱫᱤᱱ ᱥᱟᱨᱟᱢ ᱩᱭᱦᱟᱹᱨᱟ, ᱛᱚᱵᱮ ᱠᱩᱠᱢᱩ ᱦᱤᱡᱩᱜᱼᱟ᱾ ᱠᱩᱠᱢᱩ ᱵᱩᱡᱷᱟᱹᱣ ᱦᱤᱡᱩᱜᱼᱟ᱾ ᱠᱮᱫᱟᱢ? ᱦᱮᱸ? ᱟᱪᱪᱷᱟ᱾ ᱚᱱᱟ ᱠᱷᱟᱹᱛᱤᱨ ᱠᱩᱠᱢᱩ ᱵᱟᱝ ᱦᱤᱡᱩᱜ ᱵᱟᱠᱷᱨᱟ ᱟᱢ ᱚᱱᱟ ᱡᱤᱱᱤᱥ ᱫᱚ ᱟᱞᱚᱢ ᱩᱭᱦᱟᱹᱨᱟ, ᱵᱩᱡᱷᱟᱹᱣ? ᱟᱪᱪᱷᱟ᱾ ᱜᱟᱯᱟ ᱪᱮᱫ ᱮᱢ ᱪᱤᱠᱟᱹᱭᱟ, ᱚᱱᱟ ᱩᱭᱦᱟᱹᱨ ᱢᱮ᱾ ᱟᱪᱪᱷᱟ᱾ ᱟᱢ ᱦᱟᱱᱟ ᱯᱚᱞᱚᱢ ᱟᱠᱟᱱ ᱡᱤᱱᱤᱥ ᱮᱢ ᱩᱭᱦᱟᱹᱨᱮᱫ ᱠᱷᱟᱹᱛᱤᱨ ᱤᱱᱟᱹᱜᱮ ᱵᱚᱦᱚᱜ ᱨᱮ ᱛᱟᱦᱮᱱ ᱠᱟᱱᱟ᱾ ᱚᱱᱟ ᱠᱷᱟᱹᱛᱤᱨ ᱠᱩᱠᱢᱩ ᱧᱮᱞ ᱢᱮ᱾ ᱛᱚᱵᱮ, ᱠᱟᱹᱢᱤ ᱢᱮ, ᱦᱮᱸ? ᱛᱚᱵᱮ ᱱᱤᱛ ᱪᱮᱫ ᱤᱧ ᱪᱤᱠᱟᱹᱭ ᱛᱟᱞᱟᱝ? ᱧᱮᱞ ᱢᱮ᱾ ᱫᱤᱞ ᱫᱟᱲᱮ ᱟᱹᱜᱩᱭ ᱛᱟᱢ, ᱦᱮᱸ? ᱫᱤᱞ ᱫᱟᱲᱮ ᱟᱹᱜᱩᱭ ᱢᱮ᱾ ᱦᱩᱭᱱᱟ? ᱦᱮᱸ᱾ ᱫᱤᱞ ᱫᱟᱲᱮ ᱟᱹᱜᱩᱭ ᱢᱮ᱾ ᱟᱹᱜᱩᱭᱟᱹᱧ᱾ ᱢᱚᱱᱮ ᱟᱞᱚᱢ ᱠᱟᱹᱦᱤᱥ ᱛᱟᱢᱟ᱾ ᱵᱟᱹᱧ ᱠᱟᱹᱦᱤᱥᱟ᱾ ᱚᱱᱮ ᱡᱮ ᱡᱟᱦᱟᱸ ᱞᱮᱠᱟᱭ ᱥᱮᱱᱚᱜ ᱠᱟᱱ ᱫᱚᱭ ᱫᱤᱱ ᱦᱤᱞᱳᱜ᱾ ᱦᱚᱸ᱾ ᱫᱟᱜ ᱟᱹᱜᱩ᱾ ᱫᱟᱜ ᱟᱹᱜᱩ᱾ ᱟᱢ ᱛᱟᱬᱟᱜ ᱟᱭ ᱢᱮ, ᱦᱩᱭᱱᱟ? ᱰᱷᱮᱠᱚᱡ ᱴᱷᱮᱱ ᱜᱮ? ᱵᱟᱝᱟ, ᱦᱚᱨ ᱨᱮ᱾ ᱦᱚᱨ ᱨᱮᱧ ᱛᱟᱬᱟᱜ ᱟᱭᱟ᱾ ᱰᱷᱮᱠᱚᱡ ᱩᱛᱟᱹᱨ ᱫᱚ ᱵᱟᱝᱟ, ᱪᱮᱫᱟᱜ ᱥᱮ ᱰᱷᱮᱠᱚᱡ ᱴᱷᱮᱱᱮᱢ ᱛᱟᱬᱟᱜ ᱟᱭ ᱠᱷᱟᱱ ᱟᱨᱦᱚᱸ ᱪᱮᱫ ᱠᱚᱪᱚᱝ ᱚᱸᱰᱮ ᱦᱟᱸᱜ ᱮ ᱧᱟᱢᱟᱭ, ᱟᱨᱦᱚᱸᱭ ᱚᱫᱷᱟᱣ ᱢᱮᱭᱟ᱾ ᱚᱫᱷᱟᱣ ᱤᱧᱟ᱾ ᱰᱷᱮᱠᱚᱡ ᱴᱷᱮᱱ, ᱰᱷᱮᱠᱚᱡ ᱪᱟᱞᱟᱜ ᱢᱟᱲᱟᱝ ᱨᱮ᱾ ᱢᱟᱲᱟᱝ ᱨᱮ᱾ ᱦᱳᱭ, ᱦᱚᱨ ᱨᱮ᱾ ᱦᱚᱨ ᱨᱤᱧ ᱮᱥᱮᱫ᱾ ᱮᱥᱮᱫ ᱟᱛᱮ ᱵᱮᱥ ᱵᱮᱥ᱾ ᱵᱮᱥ ᱵᱮᱥ᱾ ᱠᱷᱟᱹᱞᱤ ᱢᱩᱞᱩᱡ ᱢᱮᱥᱟ ᱞᱟᱸᱫᱟᱭ ᱢᱮ ᱟᱨ ᱱᱟᱥᱮ ᱱᱟᱥᱮ ᱵᱮᱥ ᱧᱚᱜ ᱠᱟᱛᱷᱟ ᱢᱮᱛᱟᱭ ᱢᱮ᱾ ᱟᱪᱪᱷᱟ᱾ ᱵᱟᱹᱭ ᱵᱟᱹᱭ ᱛᱮ ᱚᱱᱟ ᱴᱟᱴᱠᱟ ᱫᱚ ᱵᱟᱝ, ᱟᱞᱚᱢ ᱵᱚᱛᱚᱨ ᱦᱚᱪᱚᱭᱟ᱾ ᱤᱧ ᱡᱟᱦᱟᱸ ᱞᱮᱠᱟᱢ ᱵᱚᱛᱚᱨ ᱦᱚᱪᱚ ᱠᱤᱫᱤᱧᱟ, ᱟᱪᱪᱷᱟ᱾ ᱚᱱᱠᱟ ᱡᱩᱫᱤᱢ ᱵᱚᱛᱚᱨ ᱦᱚᱪᱚᱭᱟ, ᱚᱫᱷᱟ ᱟᱨᱦᱚᱸ ᱠᱚ ᱚᱫᱷᱟᱭᱤᱧᱟ᱾ ᱢᱩᱞᱩᱡ ᱢᱮᱥᱟ ᱞᱟᱸᱫᱟᱭ ᱢᱮ, ᱦᱮᱸ᱾ ᱟᱪᱪᱷᱟ᱾ ᱟᱨ ᱠᱟᱹᱴᱤᱡ ᱵᱮᱥ ᱧᱚᱜ ᱠᱟᱛᱷᱟ ᱢᱮᱛᱟᱭ ᱢᱮ, ᱫᱩᱞᱟᱹᱲ ᱥᱟᱺᱦᱤᱡ᱾ ᱫᱩᱞᱟᱹᱲ ᱥᱟᱺᱦᱤᱡ᱾ ᱦᱮᱸ᱾ ᱦᱮᱸ᱾ ᱟᱫᱚ ᱟᱢᱟᱜ ᱢᱚᱱᱮ ᱠᱟᱛᱷᱟᱢ ᱞᱟᱹᱭ ᱥᱚᱫᱚᱨᱟᱭᱟ, ᱦᱩᱭᱱᱟ᱾ ᱟᱪᱪᱷᱟ᱾ ᱢᱮᱱᱠᱷᱟᱱ ᱦᱚᱸ᱾ ᱮᱴᱠᱮᱴᱚᱬᱮ ᱟᱞᱚᱢ ᱥᱤᱨᱡᱟᱹᱣᱟ ᱟᱨ ᱪᱮᱫ ᱦᱚᱸ ᱡᱤᱱᱤᱥ ᱟᱞᱚᱢ ᱤᱫᱤᱭᱟ᱾ ᱟᱢ ᱥᱟᱞᱟᱜ ᱢᱤᱫᱴᱟᱝ ᱤᱧ ᱞᱟᱹᱭᱟᱢ ᱠᱟᱱ ᱠᱷᱟᱱ ᱟᱨ ᱢᱤᱫᱴᱟᱝ ᱮᱢ ᱤᱫᱤᱭᱟ, ᱵᱩᱡᱷᱟᱹᱣ? ᱚᱠᱟ ᱞᱮᱠᱟᱢ ᱞᱟᱸᱫᱟᱭᱟ ᱢᱟᱥᱮ? ᱦᱤᱥ! ᱰᱟᱴᱟ ᱛᱮ ᱫᱮᱠᱷᱟᱭᱟ᱾ ᱰᱟᱴᱟ ᱫᱮᱠᱷᱟᱣ ᱛᱮᱢᱟ ᱰᱟᱴᱟ ᱨᱮ ᱚᱫᱷᱟᱣ ᱢᱮᱭᱟ᱾ ᱛᱚᱵᱮ ᱫᱚ? ᱰᱟᱴᱟ ᱠᱚᱭ ᱫᱟᱞ, ᱢᱩᱞᱩᱡ ᱫᱷᱟᱨᱟ, ᱢᱩᱞᱩᱡ ᱫᱟᱞ ᱫᱷᱟᱨᱟ᱾ ᱦᱩᱡᱩᱲ ᱜᱚᱫ ᱠᱟᱜ ᱛᱟᱢᱟ᱾ ᱢᱩᱞᱩᱡ ᱫᱷᱟᱨᱟ᱾ ᱱᱚᱜᱼᱚ ᱱᱚᱝᱠᱟ᱾ ᱦᱳᱭ, ᱦᱳᱭ, ᱴᱷᱤᱠ, ᱴᱷᱤᱠ᱾ ᱦᱮᱸ ᱡᱮ, ᱢᱩᱞᱩᱡ ᱢᱮᱥᱟ᱾ ᱢᱩᱞᱩᱡ ᱢᱮᱥᱟ᱾ ᱱᱚᱜᱼᱚᱭ, ᱦᱮᱸ? ᱴᱷᱤᱠ᱾ ᱜᱟᱱᱟᱢ ᱛᱚ? ᱦᱮᱸ, ᱦᱮᱸ᱾ ᱱᱚᱜᱼᱚ ᱱᱚᱝᱠᱟ, ᱦᱮᱸ? ᱜᱟᱱ ᱛᱟᱞᱟᱝ ᱟᱫᱚ ᱱᱤᱛ ᱫᱚ᱾ ᱯᱩᱨᱟᱹᱭ ᱠᱩᱥᱤ, ᱧᱮᱞ ᱢᱮ, ᱟᱢᱟᱜ ᱢᱩᱞᱩᱡ ᱞᱟᱸᱫᱟ ᱧᱮᱞᱛᱮ ᱩᱱᱤ ᱦᱚᱸᱭ ᱠᱩᱥᱤ ᱩᱛᱟᱹᱨᱚᱜᱼᱟ᱾ ᱩᱱᱤ ᱦᱚᱸᱭ ᱠᱩᱥᱤᱜᱼᱟ ᱥᱮ? ᱴᱷᱤᱠ ᱜᱮᱭᱟ? ᱴᱷᱤᱠ ᱜᱮᱭᱟ, ᱫᱮᱞᱟ ᱛᱚᱵᱮ ᱞᱟᱝ᱾ ᱤᱧ ᱫᱚ ᱵᱟᱹᱧ ᱪᱟᱞᱟᱜᱼᱟ᱾ ᱚ, ᱢᱟᱱᱮ ᱤᱧᱤᱧ ᱪᱟᱞᱟᱜᱼᱟ᱾ ᱟᱢᱮᱢ ᱪᱟᱞᱟᱜᱼᱟ ᱟᱨ ᱱᱚᱜᱼᱚᱭ ᱡᱮ ᱡᱟᱦᱟᱸᱢ ᱮᱴᱠᱮᱴᱚᱬᱮ ᱦᱚᱪᱚᱧ ᱠᱟᱱᱟ, ᱚᱱᱟ ᱠᱟᱹᱢᱤ ᱪᱷᱤᱸᱰᱟᱹᱣ ᱠᱟᱛᱮ ᱚᱱᱟ ᱥᱟᱦᱟᱱ ᱯᱟᱲᱟᱜ ᱮᱢ ᱜᱚᱲᱚ ᱟᱹᱧᱟ᱾ ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱤᱧ ᱜᱚᱲᱚᱣᱟᱢ ᱠᱟᱱᱟ᱾ ᱪᱟᱞᱟᱜ ᱠᱟᱹᱱᱟᱹᱧ ᱫᱟᱫᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱨᱮ, ᱛᱩᱝᱞᱤ, ᱛᱩᱝᱞᱤ, ᱛᱩᱝᱞᱤ᱾ ᱪᱮᱫ? ᱪᱤᱠᱟᱹᱜ ᱠᱟᱱᱟ? ᱠᱟᱨᱴᱩᱱ ᱞᱮᱠᱟ ᱞᱟᱸᱫᱟᱭᱮᱫᱼᱟ ᱢᱟᱥᱮ᱾ ᱤᱭᱟ, ᱤᱧᱟᱹᱜ ᱢᱩᱞᱩᱡ ᱞᱟᱸᱫᱟ ᱧᱮᱞᱛᱮ ᱟᱡ ᱠᱩᱥᱤᱭᱟᱹᱧ ᱠᱟᱱᱟᱭ᱾ ᱥᱟᱞᱟ ᱯᱚᱴᱟᱣ ᱮᱱᱟᱭ ᱛᱮᱦᱮᱧ ᱫᱚ ᱱᱟᱜ᱾ ᱭᱟ ᱛᱷᱚᱨᱯᱚ, ᱪᱮᱫ ᱞᱟᱹᱭ ᱠᱷᱟᱱ ᱞᱟᱹᱭ ᱢᱮ, ᱵᱟᱠᱷᱟᱱ ᱤᱧ ᱩᱴᱷᱟᱹᱜ ᱠᱟᱱᱟ᱾ ᱦᱮᱸ ᱱᱟ, ᱠᱟᱛᱷᱟ ᱫᱚ ᱪᱮᱫ ᱦᱚᱸ ᱵᱟᱝ᱾ ᱴᱷᱤᱠᱟᱹ ᱟᱠᱟᱫ ᱜᱮᱫᱚᱢ ᱤᱧᱟᱹᱜ ᱫᱩᱠ ᱨᱮᱱᱟᱜ ᱠᱟᱛᱷᱟ ᱢᱟ᱾ ᱮᱱᱟ ᱤᱧ ᱫᱚ ᱟᱢᱤᱧ ᱫᱩᱞᱟᱹᱲᱟᱢ ᱠᱟᱱᱟ, ᱥᱤᱵᱤᱞᱟᱢ ᱠᱟᱱᱟ, ᱠᱩᱥᱤᱭᱟᱢ ᱠᱟᱱᱟ᱾ ᱤᱧ? ᱟᱢ ᱵᱟᱠᱷᱟᱱ ᱫᱚ ᱟᱫᱚ᱾ ᱚᱱᱟ ᱠᱟᱛᱷᱟ ᱞᱟᱹᱞᱟᱹᱭ ᱞᱟᱹᱜᱤᱫ ᱜᱮᱛᱚ ᱫᱤᱱ ᱫᱤᱱᱤᱧ ᱦᱤᱡᱩᱜ ᱠᱟᱱᱟ᱾ ᱟᱢ ᱢᱟ ᱫᱤᱱ ᱜᱮᱢ ᱫᱟᱞᱤᱧ ᱠᱟᱱ, ᱫᱤᱱ ᱜᱮᱢ ᱛᱚᱞᱤᱧ ᱠᱟᱱ᱾ ᱟᱢ ᱦᱚᱸ ᱚᱱᱠᱟ ᱜᱮᱢ ᱠᱟᱹᱢᱤ ᱠᱟᱱ ᱫᱚ, ᱚᱱᱟ ᱨᱮᱭᱟᱜ ᱠᱩᱲᱟᱹᱭ ᱫᱚ᱾ ᱚᱦᱚ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱞᱟᱹᱭᱟᱹᱧ ᱢᱮᱥᱮ᱾ ᱡᱟᱦᱟᱸ ᱟᱢ ᱠᱩᱠᱢᱩ ᱛᱮᱢ ᱧᱮᱞᱟ, ᱦᱳᱭ᱾ ᱚᱱᱟ ᱜᱮ ᱦᱩᱭᱩᱜᱼᱟ ᱥᱮ ᱚᱱᱟ ᱫᱚ ᱠᱷᱟᱹᱞᱤᱜᱼᱟ? ᱞᱟᱹᱭ ᱢᱮᱥᱮ᱾ ᱟᱨᱮ, ᱠᱩᱠᱢᱩ ᱫᱚ ᱡᱚᱛᱚ ᱠᱷᱟᱹᱞᱤ ᱜᱮᱭᱟ᱾ ᱠᱩᱠᱢᱩ ᱫᱚ ᱡᱚᱛᱚ ᱠᱷᱟᱹᱞᱤ ᱩᱛᱟᱹᱨ ᱜᱮᱭᱟ? ᱟᱫᱚ? ᱵᱟᱲᱟᱭᱟᱢ, ᱤᱧ ᱛᱮᱦᱮᱧ ᱤᱧ ᱠᱩᱠᱢᱩ ᱟᱠᱟᱫᱼᱟ, ᱠᱩᱠᱢᱩ ᱛᱮ ᱠᱷᱟᱹᱞᱤ ᱚᱱᱮ ᱞᱩᱜᱽᱲᱤ ᱠᱚᱛᱮ ᱡᱟᱦᱟᱸ ᱞᱮᱠᱟᱢ ᱛᱷᱟᱯᱟ ᱛᱷᱩᱯᱩ ᱞᱤᱫᱤᱧᱟ, ᱚᱱᱟᱧ ᱧᱟᱢ ᱟᱠᱟᱫᱼᱟ᱾ ᱚᱱᱟ ᱵᱟᱦᱟᱧ ᱮᱢᱟᱦᱟᱢ ᱠᱟᱱ ᱛᱟᱦᱮᱸᱫ, ᱚᱱᱟᱛᱮ ᱡᱟᱦᱟᱸ ᱞᱮᱠᱟᱢ ᱫᱟᱞᱤᱧ ᱠᱟᱱ ᱛᱟᱦᱮᱸᱫ, ᱠᱩᱴᱟᱹᱢᱤᱧ ᱠᱟᱱ ᱛᱟᱦᱮᱸᱫ, ᱚᱱᱟ ᱠᱚᱧ ᱧᱟᱢ ᱟᱠᱟᱫᱼᱟ᱾ ᱛᱟᱨ ᱢᱟᱱᱮ ᱚᱱᱟ ᱠᱚᱫᱚ ᱡᱚᱛᱚ ᱮᱲᱮ ᱜᱮᱭᱟ᱾ ᱟᱪᱪᱷᱟ, ᱞᱟᱹᱭ ᱢᱮᱥᱮ, ᱟᱢ ᱪᱮᱫ ᱱᱤᱛᱚᱜ ᱮᱢ ᱨᱟᱹᱜᱤ ᱫᱟᱲᱮᱭᱟᱹᱧ ᱠᱟᱱᱛᱮ? ᱵᱟᱝᱟ᱾ ᱤᱧ ᱵᱟᱰᱟᱭᱤᱧ ᱯᱟᱨᱟ, ᱤᱧ ᱵᱟᱰᱟᱭᱤᱧ ᱯᱟᱨᱟ ᱟᱢ ᱱᱤᱛᱚᱜ ᱵᱟᱢ ᱨᱟᱹᱜᱤᱭᱟᱹᱧᱟ᱾ ᱟᱪᱪᱷᱟ, ᱟᱢ ᱞᱟᱹᱭ ᱢᱮᱥᱮ, ᱱᱤᱛᱚᱜ ᱟᱢ ᱤᱧᱮᱢ ᱠᱩᱥᱤᱭᱟᱹᱧ ᱠᱟᱱᱟ ᱥᱮ ᱵᱟᱝᱟ? ᱤᱧ ᱵᱟᱰᱟᱭᱤᱧ ᱯᱟᱨᱟ, ᱤᱧ ᱵᱟᱰᱟᱭᱤᱧ ᱯᱟᱨᱟ, ᱟᱢ ᱯᱟᱨᱟ ᱤᱧᱮᱢ ᱠᱩᱥᱤᱭᱟᱹᱧ ᱠᱟᱱᱟ᱾ ᱫᱮ, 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 ᱚᱱᱟ ᱜᱷᱟᱜᱽᱨᱟ ᱫᱟᱜ ᱠᱚᱫᱚ ᱟᱢ ᱫᱚ ᱟᱞᱚᱢ ᱠᱚᱥᱴᱚᱭᱟ᱾ ᱤᱧ ᱜᱮ ᱱᱚᱣᱟ ᱠᱚᱫᱚ ᱜᱚᱜ ᱠᱟᱛᱮ ᱤᱧ ᱥᱮᱴᱮᱨ ᱦᱚᱴᱚ ᱠᱟᱜᱼᱟ᱾ ᱟᱢ ᱫᱚ ᱱᱚᱣᱟ ᱫᱚᱢ ᱛᱩᱞ ᱫᱟᱲᱮᱭᱟᱜᱼᱟ? ᱛᱩᱞᱟᱹᱧ ᱢᱟᱱᱮ ᱛᱮᱦᱮᱧ ᱮᱠᱞᱟ ᱫᱚ ᱵᱟᱝᱟ, ᱫᱤᱱ ᱟᱢ ᱮᱠᱷᱮᱱ ᱜᱷᱟᱜᱽᱨᱟ ᱟᱹᱜᱩ ᱠᱟᱛᱮ ᱰᱷᱟᱝᱠᱚᱲ ᱛᱮ ᱦᱤᱡᱩᱜ ᱢᱮᱥᱮ᱾ ᱰᱷᱟᱝᱠᱚᱲ ᱯᱮᱨᱮᱡ ᱠᱟᱛᱮ ᱤᱧ ᱜᱮ ᱜᱚᱜ ᱠᱟᱛᱮ ᱤᱧ ᱤᱫᱤ ᱦᱚᱴᱚ ᱟᱢᱟ᱾ ᱫᱮ ᱱᱚᱛᱮ᱾ ᱟᱨᱮ! Oh no! ᱵᱟᱢ ᱫᱟᱲᱮᱭᱟᱜᱼᱟ, ᱪᱮᱫᱟᱜ ᱮᱢ ᱛᱩᱞᱮᱜᱼᱟ ᱢᱟᱥᱮ? ᱤᱧ ᱫᱚᱧ ᱵᱷᱮᱡᱟ ᱞᱮᱫ ᱢᱮ ᱛᱟᱦᱮᱱ᱾ ᱵᱟ᱾ ᱟᱞᱚᱢ ᱨᱟᱹᱜᱤᱜᱼᱟ, ᱟᱞᱚᱢ ᱨᱟᱹᱜᱤᱜᱼᱟ, ᱢᱚᱴᱟ ᱟᱞᱚᱢ ᱨᱟᱹᱜᱤᱜᱼᱟ᱾ ᱱᱚᱣᱟ ᱢᱟ ᱢᱤᱫ ᱜᱷᱟᱜᱽᱨᱟ ᱫᱟᱜ ᱱᱚᱰᱮ ᱢᱟ ᱦᱤᱨᱤᱡ ᱟᱠᱟᱱᱟ᱾ ᱤᱧ ᱱᱤᱛᱚᱜ ᱜᱮ ᱱᱚᱣᱟ ᱛᱮ ᱢᱤᱫ ᱫᱷᱟᱣ ᱨᱮ ᱵᱟᱨ ᱜᱷᱟᱜᱽᱨᱟ ᱫᱟᱜ ᱟᱯᱮ ᱚᱲᱟᱜ ᱤᱧ ᱟᱹᱜᱩ ᱦᱚᱴᱚ ᱠᱟᱜᱼᱟ᱾ ᱮᱭᱟᱭ ᱜᱟᱱᱚᱜ ᱠᱟᱱᱟ ᱡᱮ᱾ ᱤᱧ ᱱᱤᱛ ᱜᱤᱧ ᱟᱹᱜᱩᱭᱟ, ᱱᱤᱛ ᱜᱤᱧ ᱟᱹᱜᱩᱭᱟ᱾ ᱱᱤᱛ ᱜᱮ ᱱᱚᱣᱟ ᱛᱮ ᱵᱟᱨ ᱜᱷᱟᱜᱽᱨᱟ ᱫᱟᱜ ᱤᱧ ᱟᱹᱜᱩᱣᱟᱢᱟ᱾ ᱱᱚᱣᱟ ᱛᱮ ᱢᱤᱫ ᱫᱷᱟᱣ ᱨᱮ ᱵᱟᱨ ᱜᱷᱟᱜᱽᱨᱟ ᱫᱟᱜ ᱤᱧ ᱟᱹᱜᱩᱣᱟᱢᱟ᱾ ᱵᱟᱝ ᱫᱚᱧ ᱜᱟᱵᱞᱟ ᱠᱮᱫ ᱟᱨᱤᱧ ᱦᱚᱵᱚᱨ ᱠᱮᱫ ᱟᱨ ᱵᱟᱝ ᱱᱚᱣᱟ ᱜᱷᱟᱜᱽᱨᱟ ᱛᱤᱧ ᱟᱹᱜᱩ ᱠᱮᱫ᱾ ᱟᱪᱪᱷᱟ, ᱱᱚᱣᱟ ᱟᱢᱮᱢ ᱜᱷᱟᱜᱽᱨᱟ ᱛᱮ ᱵᱟᱨ ᱜᱷᱟᱜᱽᱨᱟᱢ ᱟᱹᱜᱩ? ᱢᱤᱫ ᱫᱷᱟᱣ ᱨᱮ, ᱢᱤᱫ ᱫᱷᱟᱣ ᱨᱮ ᱵᱟᱨ ᱜᱷᱟᱜᱽᱨᱟ ᱫᱟᱜ ᱤᱧ ᱟᱹᱜᱩᱣᱟᱢᱟ᱾ ᱟᱪᱪᱷᱟ, ᱟᱢᱮᱢ ᱠᱩᱥᱤᱭᱟᱹᱧ ᱠᱟᱱᱟ ᱥᱮ? ᱦᱮᱸ᱾ ᱫᱮᱞᱟ, ᱤᱧ ᱯᱟᱸᱡᱟᱧ ᱢᱮ, ᱪᱮᱫ ᱞᱮᱠᱟᱧ ᱟᱹᱜᱩᱭᱟ, ᱟᱹᱜᱩᱭᱟᱹᱧ᱾ ᱫᱮᱞᱟ᱾ ᱟᱪᱪᱷᱟ, ᱴᱷᱤᱠ ᱜᱮᱭᱟ, ᱯᱟᱸᱡᱟᱧ ᱢᱮ, ᱪᱚᱞᱚ᱾ ᱯᱟᱸᱡᱟᱧ ᱢᱮ, ᱫᱮᱞᱟ᱾